ᱯᱩᱭᱞᱩ ᱱᱚᱣᱟ ᱪᱤᱛᱟᱹᱨ ᱧᱮᱞ ᱯᱮ, ᱡᱟᱦᱟᱸ ᱨᱮᱯᱮ ᱧᱮᱞ ᱫᱟᱲᱮᱭᱟᱜ ᱠᱟᱱᱟ ᱡᱮ ᱥᱟᱱᱛᱟᱲ ᱥᱟᱱᱛᱟᱲ ᱜᱮᱠᱚ ᱛᱟᱯᱟᱢᱚᱜ ᱠᱟᱱᱟ᱾ ᱟᱨ ᱱᱚᱣᱟ ᱛᱟᱯᱟᱢ ᱦᱚᱪᱚ ᱨᱮᱭᱟᱜ ᱛᱟᱭᱚᱢ ᱨᱮ ᱚᱠᱚᱭ ᱢᱮᱱᱟᱜ ᱠᱟᱜ ᱠᱚᱣᱟ, ᱡᱟᱦᱟᱸ ᱵᱟᱰᱟᱭ ᱠᱟᱛᱮ ᱟᱯᱮ ᱯᱮ ᱦᱟᱦᱟᱲᱟᱜ᱾ ᱟᱨ ᱱᱤᱛᱚᱝ ᱪᱷᱟᱹᱛᱤᱠ ᱡᱟᱹᱛ ᱠᱚ ᱦᱮᱡ ᱮᱱᱟ ᱱᱚᱰᱮ ᱠᱚ, ᱟᱞᱮ ᱦᱚᱲ ᱦᱚᱲ ᱠᱚ ᱞᱟᱹᱲᱦᱟᱹᱭ ᱦᱚᱪᱚᱭᱮᱫ ᱞᱮᱭᱟ᱾ ᱡᱟᱢᱛᱟᱲᱟ ᱨᱮ ᱟᱹᱫᱤᱵᱟᱹᱥᱤ ᱠᱚᱣᱟᱜ ᱢᱟᱨᱟᱝ ᱦᱩᱞᱥᱟᱹᱭ᱾ ᱟᱹᱫᱤᱵᱟᱹᱥᱤ ᱠᱚᱣᱟᱜ ᱦᱟᱥᱟ ᱨᱮ ᱦᱩᱭᱩᱜ ᱠᱟᱱᱟ ᱫᱷᱤᱨᱤ ᱠᱷᱟᱫᱟᱱ᱾ ᱫᱷᱤᱨᱤ ᱠᱷᱟᱫᱟᱱ ᱨᱮᱱᱟᱜ ᱵᱤᱨᱳᱫᱷ ᱨᱮ ᱟᱹᱫᱤᱵᱟᱹᱥᱤ᱾ ᱠᱷᱟᱫᱟᱱ ᱧᱩᱛᱩᱢ ᱛᱮ ᱪᱮᱫ ᱟᱹᱫᱤᱵᱟᱹᱥᱤ ᱠᱚᱣᱟᱜ ᱵᱤᱥᱛᱷᱟᱯᱚᱱ? ᱠᱷᱟᱫᱟᱱ ᱞᱟᱹᱜᱤᱫ ᱦᱟᱥᱟ ᱮᱢᱚᱜ ᱨᱮᱵᱮᱱ ᱵᱟᱹᱱᱩᱜ ᱠᱟᱜ ᱠᱚᱣᱟ ᱟᱹᱫᱤᱵᱟᱹᱥᱤ᱾ ᱚᱵᱷᱤᱡᱳᱜᱽ ᱢᱮᱱᱟᱜ ᱠᱟᱜᱼᱟ, ᱵᱤᱱᱟᱹ ᱜᱨᱟᱢ ᱥᱚᱵᱷᱟ ᱛᱮᱜᱮ ᱦᱩᱭᱩᱜ ᱠᱟᱱᱟ ᱠᱷᱟᱫᱟᱱ ᱞᱟ ᱠᱟᱹᱢᱤ ᱦᱚᱨᱟ᱾ ᱥᱟᱱᱛᱷᱟᱞ ᱯᱟᱨᱜᱟᱱᱟ ᱨᱮ ᱪᱮᱫ ᱱᱤᱛ ᱮᱴᱠᱮᱴᱚᱬᱮ ᱨᱮ ᱥᱟᱱᱛᱟᱲ? ᱱᱚᱣᱟ ᱡᱟᱦᱟᱸ ᱪᱤᱛᱟᱹᱨ ᱟᱯᱮ ᱯᱮ ᱧᱮᱞ ᱫᱟᱲᱮᱭᱟᱜ ᱠᱟᱱᱟ, ᱡᱟᱦᱟᱸ ᱨᱮ ᱥᱟᱱᱛᱟᱲ ᱥᱟᱱᱛᱟᱲ ᱠᱚ ᱛᱟᱯᱟᱢᱚᱜ ᱠᱟᱱᱟ, ᱱᱚᱣᱟ ᱜᱷᱚᱴᱚᱱᱟ ᱫᱚ ᱠᱟᱱᱟ ᱡᱷᱟᱲᱠᱷᱚᱸᱰ ᱯᱚᱱᱚᱛ ᱨᱮᱭᱟᱜ ᱡᱟᱢᱛᱟᱲᱟ ᱦᱚᱱᱚᱛ ᱨᱮᱭᱟᱜ ᱯᱷᱩᱞᱡᱩᱲᱤ ᱴᱚᱴᱷᱟ ᱨᱮᱭᱟᱜ᱾ ᱛᱮᱦᱮᱧ ᱢᱚᱡᱩᱫ ᱢᱤᱱᱟᱹᱧᱟ ᱡᱟᱢᱛᱟᱲᱟ ᱡᱮᱞᱟ ᱨᱮᱱᱟᱜ ᱪᱟᱱᱞᱟ ᱯᱚᱧᱪᱟᱭᱮᱛ ᱚᱱᱛᱚᱨᱜᱚᱛ, ᱡᱟᱦᱟᱸ ᱫᱚ ᱯᱷᱩᱞᱡᱩᱲᱤ ᱟᱛᱳ ᱨᱮ᱾ ᱟᱨ ᱱᱚᱣᱟ ᱯᱷᱩᱞᱡᱩᱲᱤ ᱟᱛᱳ ᱨᱮ ᱡᱟᱦᱟᱸ ᱥᱩᱪᱱᱟ ᱛᱮ ᱵᱟᱲᱟᱭ ᱧᱟᱢ ᱠᱟᱱᱟ ᱠᱤ ᱱᱚᱰᱮ ᱢᱤᱫᱴᱮᱱ ᱟᱹᱰᱤ ᱢᱟᱨᱟᱝ ᱫᱷᱤᱨᱤ ᱨᱮᱱᱟᱜ ᱡᱟᱦᱟᱸ ᱠᱷᱟᱱᱟᱱ ᱦᱩᱭᱩᱜ ᱠᱟᱱᱟ ᱱᱚᱰᱮ, ᱡᱟᱦᱟᱸ ᱢᱟᱯᱷᱤᱭᱟ ᱫᱣᱟᱨᱟ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ ᱠᱤ ᱱᱚᱜᱼᱚᱭ ᱱᱚᱝᱠᱟ ᱠᱚ ᱞᱟᱣ ᱠᱟᱫᱟ, ᱱᱚᱜᱼᱚᱭ ᱱᱚᱣᱟ ᱠᱚ ᱯᱟᱹᱪᱨᱤ ᱮᱥᱮᱫᱟ᱾ ᱱᱩᱠᱩ ᱟᱛᱳ ᱦᱚᱲᱟᱜ ᱛᱮᱦᱮᱧ ᱵᱤᱨᱳᱫᱷ ᱯᱨᱚᱫᱚᱨᱥᱚᱱ ᱫᱚᱠᱚ ᱱᱚᱰᱮ, ᱟᱹᱠᱷᱤᱨ ᱱᱩᱠᱩᱣᱟᱜ ᱪᱮᱫ ᱞᱟᱹᱭ ᱠᱟᱱᱟ, ᱫᱮᱞᱟ ᱵᱤᱥᱛᱟᱨ ᱛᱮᱵᱚᱱ ᱵᱟᱲᱟᱭᱟ᱾ ᱟᱨ ᱱᱩᱠᱩᱣᱟᱜ ᱡᱟᱦᱟᱸ ᱵᱟᱲᱟᱭ ᱧᱟᱢ ᱠᱟᱱᱟ ᱠᱤ ᱡᱟᱦᱟᱸ ᱱᱚᱣᱟ ᱟᱛᱳ ᱨᱮ ᱡᱟᱦᱟᱸ ᱱᱚᱣᱟ ᱠᱷᱟᱫᱟᱱ ᱪᱟᱹᱞᱩ ᱞᱟᱹᱜᱤᱫ ᱡᱟᱦᱟᱸ ᱫᱚ ᱱᱩᱠᱩ ᱜᱨᱟᱢ ᱥᱚᱵᱷᱟ ᱨᱮᱱᱟᱜ ᱵᱟᱲᱟᱭ ᱦᱚᱸ ᱵᱟᱹᱱᱩᱜᱼᱟ ᱠᱤ ᱱᱚᱣᱟ ᱪᱮᱫ ᱞᱮᱠᱟᱛᱮ ᱠᱚ ᱞᱤᱡ ᱯᱟᱴᱟ ᱥᱮ ᱪᱮᱫ ᱞᱮᱠᱟ ᱠᱚ ᱧᱟᱢ ᱠᱟᱫᱟ᱾ ᱫᱮᱞᱟ ᱩᱱᱠᱩ ᱠᱚᱵᱚᱱ ᱠᱩᱞᱤ ᱠᱚᱣᱟ ᱵᱤᱥᱛᱟᱨ ᱛᱮ᱾ ᱱᱚᱣᱟ ᱡᱟᱦᱟᱸ ᱡᱟᱢᱛᱟᱲᱟ ᱦᱚᱱᱚᱛ ᱨᱮᱭᱟᱜ ᱪᱟᱞᱱᱟ ᱯᱚᱧᱪᱟᱭᱮᱛ ᱴᱚᱴᱷᱟ ᱨᱮᱭᱟᱜ ᱱᱚᱣᱟ ᱡᱟᱦᱟᱸ ᱯᱷᱩᱞᱡᱩᱲᱤ ᱟᱛᱳ ᱨᱮ ᱱᱤᱛ ᱫᱷᱤᱨᱤ ᱠᱷᱟᱫᱟᱱ ᱟᱨ ᱠᱨᱮᱥᱟᱨ ᱪᱟᱹᱞᱩᱜ ᱠᱟᱱᱟ ᱟᱨ ᱱᱚᱣᱟ ᱨᱮᱭᱟᱜ ᱜᱮ ᱵᱤᱨᱳᱫᱷᱮᱫ ᱠᱟᱱᱟ ᱠᱚ ᱟᱛᱳ ᱦᱚᱲ᱾ ᱵᱤᱨᱳᱫᱷ ᱨᱮᱭᱟᱜ ᱱᱚᱣᱟ ᱚᱡᱮ ᱠᱟᱱᱟ ᱡᱮ ᱱᱚᱣᱟ ᱡᱟᱦᱟᱸ ᱱᱤᱛ ᱫᱷᱤᱨᱤ ᱠᱷᱟᱫᱟᱱ ᱢᱮᱱᱟᱜ ᱟᱠᱟᱫᱼᱟ ᱟᱨ ᱱᱚᱣᱟ ᱫᱷᱤᱨᱤ ᱠᱷᱟᱫᱟᱱ ᱱᱤᱛ ᱢᱟᱨᱟᱝᱚᱜ ᱠᱟᱱᱟ, ᱡᱟᱦᱟᱸ ᱠᱷᱟᱹᱛᱤᱨ ᱛᱮ ᱟᱹᱰᱤ ᱜᱟᱱ ᱟᱛᱳ ᱦᱚᱲ ᱠᱚᱣᱟᱜ ᱚᱵᱷᱤᱡᱳᱜᱽ ᱢᱮᱱᱟᱜ ᱟᱠᱟᱫᱼᱟ ᱡᱮ ᱟᱹᱰᱤ ᱜᱟᱱ ᱟᱞᱮᱭᱟᱜ ᱮᱴᱠᱮᱴᱚᱬᱮ ᱦᱩᱭᱩᱜ ᱠᱟᱱᱟ᱾ ᱪᱮᱫ ᱠᱚ ᱞᱟᱹᱭ ᱦᱚᱪᱚᱭᱮᱫᱟ ᱱᱚᱣᱟ ᱴᱚᱴᱷᱟ ᱨᱮᱱ ᱟᱛᱳ ᱦᱚᱲ, ᱟᱸᱡᱚᱢ ᱯᱮ᱾ ᱱᱚᱣᱟ ᱫᱚ ᱱᱚᱰᱮ ᱢᱤᱫᱴᱮᱡ ᱠᱷᱟᱫᱟᱱ ᱫᱟᱠᱚ᱾ ᱱᱚᱣᱟ ᱠᱷᱟᱫᱟᱱ ᱫᱚ ᱟᱞᱮ ᱚᱲᱟᱜ ᱥᱩᱨ ᱨᱮ ᱢᱮᱱᱟᱜᱼᱟ᱾ ᱚᱱᱟ ᱡᱚᱝᱜᱚᱞ, ᱰᱩᱝᱨᱤ ᱟᱨ ᱱᱚᱛᱮ ᱨᱳᱰ, ᱟᱞᱮ ᱮᱠᱫᱚᱢ ᱥᱩᱨ ᱨᱮᱞᱮ ᱯᱟᱲᱟᱜ ᱠᱟᱱᱟ᱾ ᱤᱱᱟᱹᱜ ᱥᱩᱨ ᱨᱮ ᱟᱞᱮ ᱚᱸᱰᱮ ᱩᱰᱩᱠ ᱞᱮᱱ ᱠᱷᱟᱡ ᱜᱮᱞᱮ ᱚᱱᱟ ᱠᱷᱟᱫᱟᱱ ᱨᱮᱜᱮ ᱞᱮ ᱠᱷᱚᱲᱚᱜᱼᱟ, ᱱᱚᱝᱠᱟᱱ ᱢᱟᱱᱮ ᱥᱟᱢᱱᱮ ᱞᱮ ᱯᱟᱲᱟᱜ ᱠᱟᱱᱟ᱾ ᱱᱚᱣᱟ ᱯᱟᱸᱪᱴᱤ ᱟᱛᱳ ᱦᱩᱭᱩᱜ ᱠᱟᱱ ᱛᱟᱞᱮᱭᱟ, ᱯᱟᱸᱪᱴᱤ ᱴᱚᱞᱟ, ᱰᱩᱝᱨᱤ ᱴᱚᱞᱟ, ᱱᱚᱣᱟ ᱯᱟᱦᱟᱲᱤᱭᱟ ᱴᱚᱞᱟ, ᱡᱚᱡᱚᱜᱚᱰᱟ, ᱵᱩᱨᱩᱰᱤ, ᱱᱚᱛᱮ ᱠᱟᱫᱷᱟᱲ᱾ ᱱᱚᱣᱟ ᱴᱚᱞᱟ ᱨᱮ ᱱᱤᱱᱟᱹᱜ ᱦᱚᱲ ᱢᱮᱱᱟᱜ ᱞᱮᱭᱟ, ᱟᱞᱮᱭᱟᱜ ᱫᱚ ᱮᱠᱫᱚᱢ ᱟᱹᱰᱤ ᱱᱚᱠᱥᱟᱱ ᱦᱩᱭᱩᱜ ᱛᱟᱞᱮᱭᱟ᱾ ᱛᱤᱱᱟᱹᱜ ᱡᱚᱱᱥᱚᱝᱠᱷᱟ ᱢᱮᱱᱟᱜ ᱯᱮᱭᱟ ᱱᱚᱣᱟ ᱟᱛᱳ? ᱢᱚᱴᱟᱢᱩᱴᱤ ᱱᱚᱰᱮ 10 ᱠᱷᱚᱱ 15 ᱦᱟᱡᱟᱨ ᱜᱟᱱ ᱦᱚᱲ ᱞᱮ ᱦᱩᱭᱩᱜᱼᱟ᱾ ᱢᱟᱱᱮ ᱱᱚᱣᱟ ᱪᱟᱹᱞᱩ ᱞᱮᱱᱠᱷᱟᱱ ᱩᱱᱟᱹᱜ ᱦᱚᱲ ᱯᱮ ᱵᱤᱥᱛᱷᱟᱯᱤᱛᱚᱜᱼᱟ᱾ ᱟᱫᱚ ᱚᱱᱟ ᱤᱭᱟᱹᱛᱤᱧ ᱢᱮᱱᱟ, ᱱᱚᱣᱟ ᱠᱷᱟᱫᱟᱱ ᱫᱚ ᱡᱮᱭᱥᱮ ᱵᱟᱝ ᱦᱩᱭᱩᱜ ᱞᱟᱹᱠᱛᱤ ᱠᱟᱱᱟ᱾ ᱱᱚᱣᱟ ᱠᱷᱟᱫᱟᱱ ᱨᱮ ᱟᱞᱮᱭᱟᱜ ᱵᱚᱦᱩᱛ ᱱᱚᱠᱥᱟᱱ ᱦᱩᱭᱩᱜᱼᱟ᱾ ᱟᱨ ᱱᱚᱣᱟ ᱡᱟᱦᱟᱸ ᱡᱟᱭᱜᱟ ᱠᱚ ᱮᱢ ᱠᱟᱜ ᱠᱚᱣᱟ, ᱱᱚᱣᱟ ᱡᱟᱭᱜᱟ ᱫᱚ ᱟᱞᱮᱭᱟᱜ ᱫᱚ ᱵᱟᱝ ᱠᱟᱱᱟ ᱦᱟᱸᱜ, ᱟᱞᱮᱭᱟᱜ ᱫᱚ ᱚᱲᱟᱜ ᱢᱮᱱᱟᱜᱼᱟ᱾ ᱟᱨ ᱩᱱᱠᱩᱣᱟᱜ ᱡᱟᱦᱟᱸ ᱡᱟᱭᱜᱟ ᱠᱟᱱ ᱛᱟᱠᱚᱣᱟ, ᱩᱱᱠᱩ ᱫᱚ ᱦᱟᱱᱟᱴᱟᱜ ᱰᱤ ᱨᱮᱱ ᱠᱟᱱᱟ ᱠᱚ, ᱩᱱᱠᱩ ᱫᱚ ᱥᱟᱺᱜᱤᱧ ᱜᱮᱭᱟ ᱠᱚ, ᱫᱚᱢᱮ ᱥᱟᱺᱜᱤᱧ᱾ ᱦᱟᱱᱟ ᱞᱟᱛᱟᱨ ᱰᱤ ᱠᱚ ᱦᱩᱭᱱᱟ, ᱦᱟᱱᱛᱮ ᱡᱟᱢᱱᱤ ᱰᱤ᱾ ᱟᱫᱚ ᱱᱚᱜᱼᱚ ᱱᱚᱝᱠᱟ ᱩᱱᱠᱩ ᱵᱟᱠᱚ ᱵᱩᱡᱽ ᱫᱟᱲᱮᱭᱟᱜ ᱠᱟᱱᱟ, ᱩᱱᱠᱩ ᱠᱷᱟᱹᱞᱤ ᱯᱚᱭᱥᱟ ᱥᱮ ᱢᱚᱛᱞᱚᱵ᱾ ᱟᱨ ᱩᱱᱠᱩ ᱢᱟ ᱟᱞᱮᱭᱟᱜ ᱡᱟᱭᱜᱟ ᱞᱮ ᱟᱹᱠᱷᱨᱤᱧ ᱜᱮᱭᱟ, ᱚᱱᱟᱛᱮ ᱟᱞᱮ ᱡᱚᱛᱚ ᱚᱱᱟ ᱪᱤᱴᱷᱤ ᱠᱚᱞᱮ ᱮᱢ ᱠᱟᱜ ᱠᱚᱣᱟ᱾ ᱥᱟᱶ ᱥᱟᱶᱛᱮ ᱱᱩᱭ ᱵᱟᱵᱟ ᱦᱚᱲᱟᱜ ᱱᱚᱣᱟ ᱢᱟᱨᱟᱝ ᱚᱵᱷᱤᱡᱳᱜᱽ ᱠᱟᱱ ᱛᱟᱭᱟ ᱡᱮ ᱱᱚᱣᱟ ᱡᱟᱦᱟᱸ ᱥᱟᱱᱛᱷᱟᱞ ᱯᱟᱨᱜᱟᱱᱟ ᱴᱚᱴᱷᱟ ᱢᱮᱱᱟᱜ ᱟᱠᱟᱫᱼᱟ, ᱱᱚᱣᱟ ᱴᱚᱴᱷᱟ ᱨᱮ ᱟᱹᱫᱤᱵᱟᱹᱥᱤ ᱠᱚᱣᱟᱜ ᱚᱛ ᱦᱟᱥᱟ ᱠᱤᱨᱤᱧ ᱟᱹᱠᱷᱨᱤᱧ ᱢᱟᱱᱟ ᱜᱮᱭᱟ᱾ ᱟᱫᱚ ᱪᱮᱠᱟᱛᱮ ᱵᱟᱦᱨᱮ ᱨᱮᱱ ᱠᱳᱢᱯᱟᱱᱤ ᱦᱮᱡ ᱠᱟᱛᱮ ᱱᱚᱣᱟ ᱦᱟᱥᱟᱭ ᱠᱤᱨᱤᱧ ᱠᱟᱫᱟᱭ? ᱟᱨ ᱱᱚᱣᱟ ᱵᱟᱵᱚᱛ ᱛᱮᱜᱮ ᱟᱞᱮ ᱰᱤᱥᱤ ᱴᱷᱮᱱ ᱞᱮ ᱱᱟᱹᱞᱤᱥ ᱟᱠᱟᱫᱟ᱾ ᱱᱚᱣᱟ ᱨᱮᱫᱚ ᱜᱨᱟᱢ ᱥᱚᱵᱷᱟ ᱫᱚ ᱮᱭᱥᱮ ᱡᱚᱛᱚ ᱢᱤᱞᱟᱹᱣ ᱠᱟᱛᱮ ᱫᱚ ᱯᱟᱥᱮᱡ ᱵᱟᱠᱚ ᱠᱷᱚᱵᱚᱨ ᱠᱟᱜ ᱞᱮᱭᱟ᱾ ᱟᱨ ᱟᱠᱚ ᱠᱚ ᱠᱚᱨᱟᱣ ᱠᱟᱜ ᱨᱮᱦᱚᱸ ᱱᱚᱝᱠᱟ ᱢᱟᱱᱮ ᱠᱟᱛᱷᱟ ᱟᱸᱡᱚᱢ ᱠᱟᱫᱟᱹᱧ ᱡᱮ ᱵᱚᱞᱮ ᱚᱸᱰᱮ ᱞᱟᱹᱰᱩ, ᱢᱤᱥᱴᱤ ᱟᱨ 100 ᱴᱟᱠᱟ ᱠᱟᱛᱮ ᱮᱢᱟ ᱠᱚ ᱠᱟᱱ ᱛᱟᱦᱮᱸᱫ ᱠᱚ ᱟᱨ ᱠᱚ ᱥᱟᱹᱦᱤ ᱦᱚᱪᱚᱭᱮᱫ ᱠᱚ ᱛᱟᱦᱮᱸᱫ ᱴᱤᱯ ᱥᱟᱹᱦᱤ᱾ ᱜᱚᱜᱚ ᱦᱚᱲ ᱤᱱᱟᱹᱜ ᱵᱟᱠᱚ ᱵᱟᱲᱟᱭᱟ ᱟᱨ ᱡᱟᱦᱟᱸ ᱠᱟᱱ ᱛᱟᱞᱮᱭᱟ ᱯᱨᱚᱫᱷᱟᱱ, ᱩᱱᱤ ᱦᱚᱸ ᱯᱟᱲᱦᱟᱣ ᱞᱮᱠᱷᱟ ᱫᱚ ᱤᱱᱟᱹᱜ ᱵᱟᱭ ᱵᱟᱲᱟᱭᱟ᱾ ᱪᱮᱫ ᱠᱚ ᱥᱟᱹᱦᱤ ᱦᱚᱪᱚᱭᱮᱫᱮᱭᱟ, ᱵᱟᱠᱚ ᱥᱟᱹᱦᱤ ᱦᱚᱪᱚᱭᱮᱫᱮ ᱠᱟᱱᱟ, ᱱᱚᱜᱼᱚ ᱱᱚᱝᱠᱟ ᱠᱟᱛᱮ ᱠᱚ ᱟᱵᱚ ᱦᱚᱲ ᱠᱚ ᱮᱲᱮᱭᱮᱫ ᱵᱚᱱᱟ᱾ ᱱᱚᱣᱟ ᱵᱟᱵᱚᱛ ᱛᱮ ᱱᱚᱣᱟ ᱰᱤᱥᱤ ᱴᱷᱮᱱ ᱧᱟᱯᱟᱢ ᱦᱩᱭ ᱞᱮᱱᱟ ᱥᱮ ᱚᱠᱚᱭ ᱠᱚ ᱜᱮᱭᱟᱯᱚᱱ ᱯᱮ ᱮᱢ ᱠᱟᱜ ᱠᱚᱣᱟ? ᱦᱮᱸ, ᱚᱱᱟ ᱰᱤᱥᱤ ᱴᱷᱮᱱ ᱧᱟᱯᱟᱢ ᱦᱩᱭ ᱞᱮᱱᱟ᱾ ᱚᱱᱟ ᱰᱤᱥᱤ ᱴᱷᱮᱱ ᱤᱧ ᱦᱚᱸ ᱠᱷᱩᱫ ᱤᱧᱟᱹᱝ ᱛᱤ ᱛᱤᱧ ᱮᱢ ᱠᱟᱫᱮᱭᱟ᱾ ᱪᱮᱫ ᱟᱥᱣᱟᱥᱚᱱ ᱮᱢ ᱠᱟᱜ ᱯᱮ ᱰᱤᱥᱤ? ᱩᱱᱤᱭ ᱢᱮᱱᱫᱟ ᱱᱚᱣᱟ ᱛᱚ ᱵᱟᱝ ᱦᱩᱭᱩᱜ ᱞᱟᱹᱠᱛᱤ, ᱥᱤᱮᱢ ᱥᱟᱦᱮᱵᱽ ᱠᱷᱚᱱ ᱱᱚᱣᱟ ᱟᱫᱮᱥ ᱵᱟᱹᱱᱩᱜᱼᱟ᱾ ᱟᱨ ᱮᱥᱰᱤᱳ ᱞᱮ ᱮᱢᱟ ᱫᱮᱭᱟ, ᱮᱥᱰᱤᱳ ᱦᱚᱸ ᱚᱱᱟᱜᱮ ᱢᱮᱱ ᱠᱟᱫᱟ, ᱴᱨᱟᱭᱵᱟᱞ ᱮᱨᱤᱭᱟ ᱦᱮ, ᱭᱟᱦᱟᱸ ᱛᱚ ᱯᱮᱥᱟ ᱠᱟᱱᱩᱱ ᱠᱟ ᱞᱟᱜᱩ ᱦᱮ, ᱤᱥᱞᱤᱭᱮ ᱭᱟᱦᱟᱸ ᱛᱚ ᱱᱟᱦᱤ ᱦᱳᱜᱟ, ᱦᱳᱱᱟ ᱵᱷᱤ ᱱᱟᱦᱤ ᱪᱟᱦᱤᱭᱮ, ᱦᱟᱢ ᱫᱮᱠᱷᱛᱮ ᱦᱮ, ᱵᱷᱮᱡᱽᱛᱮ ᱦᱮ᱾ ᱤᱱᱟᱹ ᱛᱟᱭᱚᱢ ᱢᱟᱭᱱᱤᱝ ᱨᱮᱱ ᱤᱱᱥᱯᱮᱠᱴᱚᱨ ᱮ ᱦᱮᱡ ᱞᱮᱱᱟ, ᱩᱱᱤ ᱦᱚᱸᱭ ᱧᱮᱞ ᱵᱟᱲᱟ ᱠᱮᱫᱟᱭ, ᱧᱮᱞ ᱠᱟᱛᱮ ᱩᱱᱤ ᱦᱚᱸᱞᱮ ᱩᱫᱩᱜ ᱵᱟᱲᱟ ᱟᱫᱮᱭᱟ, ᱩᱱᱤ ᱦᱚᱸ ᱢᱮᱱ ᱠᱮᱫᱟ, "ᱭᱮ ᱥᱚᱵ ᱛᱚ ᱦᱟᱢ ᱵᱟᱱᱫ ᱠᱟᱨ ᱫᱮᱛᱮ ᱦᱮ, ᱭᱮ ᱥᱚᱵ ᱱᱟᱦᱤ ᱦᱳᱜᱟ᱾" ᱜᱚᱴᱟ ᱚᱲᱟᱜ ᱞᱮ ᱩᱫᱩᱜ ᱟᱫᱮᱭᱟ, ᱚᱱᱟ ᱡᱚᱡᱚ ᱜᱚᱰᱟ ᱥᱮᱫ ᱞᱮᱠᱟᱛᱮ᱾ ᱱᱚᱣᱟ ᱞᱟᱦᱟ ᱥᱮᱫ ᱪᱮᱫ ᱠᱟᱨᱣᱟᱭ ᱨᱮᱱᱟᱜ ᱯᱮ ᱢᱟᱝ ᱮᱫᱟ? ᱱᱚᱣᱟ ᱫᱚ ᱟᱞᱮ ᱞᱮ ᱜᱚᱴᱟᱣ ᱠᱟᱜᱼᱟ ᱡᱮ ᱠᱷᱟᱫᱟᱱ ᱵᱟᱝ ᱦᱩᱭ ᱞᱮᱱ ᱠᱷᱟᱡ ᱜᱮ ᱡᱩᱛᱩᱜᱼᱟ᱾ ᱪᱮᱫᱟᱜ ᱱᱚᱣᱟ ᱨᱮ ᱫᱚᱢᱮ ᱦᱚᱲᱟᱜ ᱱᱚᱠᱥᱟᱱ ᱢᱮᱱᱟᱜ ᱛᱟᱞᱮᱭᱟ, ᱡᱟᱞ ᱢᱟᱞ ᱞᱚᱱ ᱯᱷᱚᱱ ᱫᱚᱢᱮ ᱨᱚᱠᱚᱢ ᱦᱚᱲᱟᱜ ᱚᱥᱩᱵᱤᱫᱷᱟ ᱦᱩᱭᱩᱜ ᱛᱟᱞᱮᱭᱟ᱾ ᱨᱳᱰ ᱦᱚᱸ ᱢᱮᱱᱟᱜᱼᱟ ᱥᱟᱢᱱᱮ᱾ ᱦᱩᱭᱩᱜᱼᱟ᱾ ᱥᱟᱶ ᱥᱟᱶᱛᱮ ᱟᱨ ᱢᱤᱫ ᱜᱚᱜᱚ ᱦᱚᱲᱟᱜ ᱢᱟᱨᱟᱝ ᱚᱵᱷᱤᱡᱳᱜᱽ ᱠᱟᱱ ᱛᱟᱭᱟ ᱡᱮ ᱱᱚᱣᱟ ᱦᱚᱨ ᱦᱚᱛᱮᱡ ᱛᱮᱜᱮ ᱟᱞᱮ ᱫᱤᱱᱟᱹᱢ ᱞᱮ ᱪᱟᱞᱟᱜ ᱦᱤᱡᱩᱜ ᱠᱟᱱ ᱛᱟᱦᱮᱱᱟ, ᱢᱮᱱᱠᱷᱟᱱ ᱱᱚᱣᱟ ᱠᱷᱟᱫᱟᱱ ᱵᱮᱱᱟᱣ ᱠᱷᱟᱹᱛᱤᱨ ᱛᱮ ᱡᱟᱭᱜᱟ ᱦᱚᱸᱠᱚ ᱮᱥᱮᱫ ᱠᱟᱫᱟ, ᱡᱟᱦᱟᱸ ᱠᱷᱟᱹᱛᱤᱨ ᱛᱮ ᱟᱞᱮᱭᱟᱜ ᱟᱹᱰᱤ ᱜᱟᱱ ᱮᱴᱠᱮᱴᱚᱬᱮ ᱦᱩᱭᱩᱜ ᱠᱟᱱᱟ᱾ ᱱᱚᱰᱮ ᱠᱷᱟᱫᱟᱱ ᱪᱟᱹᱞᱩ ᱞᱮᱱᱠᱷᱟᱱ ᱪᱮᱫ ᱪᱮᱫ ᱟᱯᱮᱭᱟᱜ ᱱᱩᱠᱥᱟᱱ ᱦᱩᱭᱩᱜᱼᱟ? ᱵᱚᱦᱩᱛ ᱱᱩᱠᱥᱟᱱ ᱦᱩᱭᱩᱜ ᱛᱟᱞᱮᱭᱟ, ᱥᱚᱵ ᱠᱤᱪᱷᱩ ᱨᱮᱱᱟᱜ ᱱᱩᱠᱥᱟᱱ ᱦᱩᱭᱩᱜ ᱠᱟᱱᱟ᱾ ᱱᱚᱣᱟ ᱰᱟᱦᱟᱨ ᱠᱟᱱᱟ, ᱨᱳᱰ ᱠᱟᱱᱟ, ᱱᱚᱝᱠᱟ ᱛᱮ ᱜᱤᱫᱽᱨᱟᱹ ᱠᱚᱠᱚ ᱪᱟᱞᱟᱜᱼᱟ, ᱥᱚᱵ ᱴᱤᱭᱩᱥᱚᱱ ᱜᱤᱫᱽᱨᱟᱹ ᱠᱚ ᱪᱟᱞᱟᱜ ᱠᱟᱱᱟ, ᱱᱚᱝᱠᱟ ᱛᱮ ᱱᱚᱰᱮ ᱦᱚᱸᱠᱚ ᱮᱥᱮᱫ ᱠᱮᱫᱟ, ᱱᱤᱭᱟᱹ ᱠᱷᱚᱱ ᱠᱚ ᱵᱚᱱᱫᱚᱭᱮᱱᱟ᱾ ᱱᱚᱣᱟ ᱦᱚᱸ ᱨᱳᱰ ᱜᱮ ᱛᱟᱦᱮᱸ ᱠᱟᱱᱟ, ᱱᱚᱝᱠᱟ ᱛᱮ ᱠᱟᱪᱟ ᱨᱳᱰ, ᱱᱚᱣᱟ ᱦᱚᱸᱠᱚ ᱵᱚᱱᱫᱚ ᱠᱮᱫᱟ᱾ ᱦᱤᱡᱩᱜ ᱥᱮᱱᱚᱜ ᱨᱮᱱᱟᱜ ᱵᱟᱹᱲᱤᱡ ᱛᱟᱠᱞᱤᱯ ᱠᱮᱫ ᱠᱚᱣᱟ ᱠᱚ᱾ ᱦᱮᱸ, ᱡᱚᱛᱚ ᱦᱚᱲ ᱜᱟᱹᱭ ᱰᱟᱝᱨᱟ ᱱᱮᱲᱮ ᱠᱚ ᱩᱰᱩᱠ ᱟᱫᱮᱨᱮᱫ ᱠᱚ ᱛᱟᱦᱮᱱᱟ᱾ ᱦᱮᱸ, ᱫᱟᱹᱲ ᱵᱟᱲᱟᱭ ᱠᱟᱱ ᱛᱟᱦᱮᱱᱟᱠᱚ ᱞᱟᱦᱟ ᱠᱷᱟᱫᱟᱱ ᱨᱮᱦᱚᱸ᱾ ᱱᱤᱛᱚᱜ ᱫᱚ ᱱᱚᱰᱮ ᱡᱮᱢᱚᱱ ᱟᱞᱚ ᱦᱩᱭᱩᱜ ᱞᱟᱹᱠᱛᱤ ᱢᱟ᱾ ᱟᱞᱮ ᱫᱚ ᱡᱟᱭᱜᱟ ᱪᱟᱞᱟᱜ ᱠᱟᱱ ᱛᱟᱯᱮᱭᱟ ᱱᱚᱣᱟ? ᱱᱚᱣᱟ ᱫᱚ ᱡᱚᱛᱚ ᱜᱮ ᱱᱚᱰᱮᱱᱟᱜ ᱡᱟᱭᱜᱟ ᱫᱚ᱾ ᱦᱮᱸ, ᱦᱮᱸ, ᱮᱴᱟᱜ ᱦᱚᱲᱟᱜ ᱡᱟᱭᱜᱟ ᱠᱟᱱᱟ, ᱢᱮᱱᱠᱷᱟᱱ ᱫᱚ ᱰᱩᱝᱨᱤ ᱥᱮᱫ ᱦᱚᱸᱠᱚ ᱨᱟᱠᱟᱵ ᱮᱫᱟ, ᱜᱚᱴᱟ ᱫᱟᱨᱮ ᱠᱚᱦᱚᱸ ᱠᱚ ᱢᱟᱜ ᱮᱫᱟ, ᱥᱚᱵ ᱠᱤᱪᱷᱩ ᱠᱚ ᱠᱚᱨᱟᱣ ᱮᱫᱟ, ᱵᱟᱠᱚ ᱢᱟᱱᱟᱣ ᱮᱫᱟ ᱱᱤᱛᱚᱜ ᱫᱚ᱾ ᱦᱮᱸ, ᱥᱟᱱᱟᱢ ᱱᱤᱛᱚᱜ ᱱᱚᱰᱮ ᱦᱩᱭ ᱞᱮᱱᱠᱷᱟᱱ ᱟᱞᱮ ᱫᱚ ᱜᱟᱨᱫᱟ ᱚᱴᱟᱝᱚᱜᱼᱟ, ᱪᱟᱯᱟ ᱠᱚᱞ ᱨᱮᱱᱟᱜ ᱫᱟᱜ ᱦᱟᱸᱡᱮᱜᱚᱜᱼᱟ, ᱠᱩᱧ ᱨᱮᱱᱟᱜ ᱫᱟᱜ ᱦᱟᱸᱡᱮᱜᱚᱜᱼᱟ, ᱥᱚᱵ ᱨᱮᱱᱟᱜ ᱫᱟᱜ ᱦᱟᱸᱡᱮᱜᱚᱜᱼᱟ᱾ ᱦᱮᱸ, ᱚᱲᱟᱜ ᱫᱷᱟᱥᱟᱜ ᱛᱟᱞᱮᱭᱟ᱾ ᱯᱞᱟᱥᱴᱤᱠ ᱞᱮᱱᱠᱷᱟᱱ ᱥᱚᱵ ᱠᱤᱪᱷᱩ ᱨᱮᱱᱟᱜ ᱛᱟᱠᱞᱤᱯ ᱦᱩᱭᱩᱜᱚᱜ ᱛᱟᱞᱮᱭᱟ᱾ ᱦᱮᱸ, ᱱᱚᱛᱮ ᱫᱚ ᱟᱞᱮ ᱫᱚ ᱦᱮᱡ ᱜᱮ ᱵᱟᱞᱮ ᱦᱮᱡ ᱫᱟᱲᱮᱭᱟᱜᱼᱟ, ᱟᱨ ᱚᱲᱟᱜ ᱨᱮᱞᱮ ᱛᱟᱦᱮᱱ ᱨᱮᱦᱚᱸ ᱚᱸᱰᱮ ᱦᱚᱸᱠᱚ ᱫᱷᱤᱨᱤ ᱧᱩᱨᱩᱜᱚᱜᱼᱟ᱾ ᱦᱮᱸ, ᱚᱠᱟ ᱛᱮᱞᱮ ᱪᱟᱞᱟᱜᱼᱟ? ᱪᱮᱫ ᱯᱮ ᱢᱟᱝ ᱮᱫᱟ? ᱟᱞᱮ ᱫᱚ ᱥᱚᱨᱠᱟᱨ ᱴᱷᱮᱱ ᱠᱷᱚᱱ ᱫᱚ ᱱᱤᱭᱟᱹ ᱜᱮ ᱢᱟᱝ ᱢᱮᱱᱟᱜᱼᱟ, ᱟᱞᱚ ᱦᱩᱭᱩᱜ ᱞᱟᱹᱠᱛᱤ ᱢᱟ ᱱᱚᱰᱮ ᱢᱟ᱾ ᱦᱮᱸ, ᱟᱞᱮ ᱫᱚ ᱱᱤᱭᱟᱹ ᱜᱮ ᱢᱟᱝ ᱫᱚ ᱢᱮᱱᱟᱜ ᱛᱟᱞᱮᱭᱟ, ᱟᱞᱚ ᱦᱩᱭᱩᱜ ᱢᱟ᱾ ᱟᱨ ᱚᱠᱚᱭ ᱥᱟᱛᱮ ᱦᱚᱸ ᱟᱞᱮ ᱫᱚ ᱵᱟᱞᱮ ᱵᱤᱨᱳᱫᱷ ᱤᱫᱤᱭᱮᱫᱟ, ᱵᱚᱞᱮ ᱟᱞᱮ ᱫᱚ ᱱᱤᱭᱟᱹ ᱜᱮ, ᱪᱮᱫ ᱦᱚᱸ ᱵᱟᱝ᱾ ᱟᱸᱡᱚᱢ ᱠᱮᱫᱟ ᱯᱮ, ᱜᱚᱜᱚ ᱦᱚᱲ ᱛᱟᱠᱚ, ᱵᱟᱵᱟ ᱦᱚᱲ ᱛᱟᱠᱚ ᱠᱚ ᱵᱤᱨᱳᱫᱷᱮᱫ ᱠᱟᱱᱟ, ᱥᱟᱶ ᱥᱟᱶᱛᱮ ᱱᱟᱦᱟᱜ ᱡᱩᱜᱽ ᱨᱮᱱ ᱡᱩᱣᱟᱹᱱ ᱯᱤᱲᱦᱤᱭᱟᱜ ᱦᱚᱸ ᱱᱚᱣᱟ ᱟᱱᱫᱳᱞᱚᱱ ᱨᱮ ᱟᱠᱚᱣᱟᱜ ᱜᱚᱲᱚ ᱧᱮᱞ ᱟᱠᱟᱱᱟ᱾ ᱪᱮᱫ ᱠᱚ ᱞᱟᱹᱭ ᱦᱚᱪᱚᱭᱮᱫᱟ ᱡᱩᱣᱟᱹᱱ ᱯᱤᱲᱦᱤ ᱠᱚ ᱚᱱᱟ ᱴᱚᱴᱷᱟ ᱨᱮᱱ, ᱟᱸᱡᱚᱢ ᱯᱮ᱾ ᱠᱮᱫᱟ ᱠᱤ ᱠᱚ ᱜᱷᱮᱨᱟᱣ ᱵᱚᱱᱫᱤᱭᱮᱫᱟ, ᱱᱚᱣᱟ ᱵᱟᱵᱚᱫ ᱛᱮ ᱟᱢ ᱪᱮᱫ ᱞᱮᱠᱟ ᱞᱟᱦᱟ ᱥᱮᱫ ᱮᱢ ᱦᱩᱫᱤᱥ ᱮᱫᱟ? ᱤᱧ ᱱᱚᱣᱟ ᱵᱟᱵᱚᱫ ᱛᱮᱫᱚ ᱱᱤᱭᱟᱹ ᱜᱤᱧ ᱢᱮᱱᱫᱟ ᱠᱤ ᱵᱚᱞᱮ ᱟᱞᱮ ᱱᱤᱛ ᱞᱮ ᱮᱦᱚᱵ ᱠᱟᱫᱟ ᱱᱚᱣᱟ ᱥᱩᱨᱩᱵᱟᱫ, ᱡᱩᱫᱤ ᱵᱟᱠᱚ ᱢᱟᱱᱟᱣ ᱵᱟᱛᱟᱣᱟ ᱛᱚ ᱱᱚᱣᱟ ᱟᱨᱦᱚᱸ ᱞᱟᱦᱟ ᱥᱮᱫ ᱟᱱᱫᱳᱞᱚᱱ ᱞᱮ ᱨᱟᱠᱟᱵᱟ᱾ ᱱᱚᱰᱮ ᱫᱚ ᱟᱞᱮ ᱫᱚ ᱦᱩᱭ ᱛᱮᱦᱚᱸ ᱵᱟᱞᱮ ᱦᱩᱭ ᱦᱚᱪᱚᱣᱟᱜᱼᱟ᱾ ᱪᱮᱫᱟᱜ ᱥᱮ ᱱᱚᱰᱮ ᱫᱚ ᱵᱚᱦᱩᱛ ᱞᱚᱠᱥᱟᱱ ᱦᱩᱭᱩᱜ ᱠᱟᱱᱟ, ᱫᱟᱨᱮ ᱱᱟᱹᱲᱤ ᱱᱚᱰᱮᱱᱟᱜ ᱥᱟᱱᱟᱢᱟᱜ ᱵᱮᱨᱵᱟᱫ ᱪᱟᱵᱟᱜ ᱠᱟᱱᱟ᱾ ᱟᱞᱮᱭᱟᱜ ᱜᱟᱨᱫᱟ ᱱᱚᱰᱮ ᱛᱤᱱᱟᱹᱜ ᱪᱟᱞᱟᱜ, ᱥᱚᱵ ᱫᱟᱨᱮ ᱱᱟᱹᱲᱤ ᱠᱚ ᱚᱱᱟ ᱠᱚ ᱯᱩᱸᱲ ᱜᱮ ᱧᱮᱞᱚᱜᱼᱟ, ᱪᱟᱥ ᱦᱚᱸ ᱵᱟᱝ ᱦᱩᱭᱩᱜᱼᱟ᱾ ᱤᱥᱠᱮ ᱵᱟᱫ ᱟᱞᱮ ᱫᱩᱣᱟᱹᱨ ᱨᱮ ᱥᱟᱢᱱᱮ ᱨᱮ ᱯᱟᱲᱟᱣ ᱟᱞᱮ ᱠᱟᱱᱟ᱾ ᱟᱨ ᱟᱹᱠᱷᱨᱤᱧ ᱵᱟᱞᱟ ᱢᱟ ᱩᱱᱠᱩ ᱢᱟ ᱮᱴᱟᱜ ᱴᱚᱞᱟ ᱨᱮᱱ ᱠᱟᱱᱟ ᱠᱚ, ᱟᱛᱳ ᱫᱚ ᱱᱤᱭᱟᱹ ᱟᱛᱳ ᱨᱮᱱ ᱠᱟᱱ ᱜᱮᱭᱟ ᱠᱚ᱾ ᱟᱫᱚ ᱩᱱᱠᱩ ᱡᱚᱵᱚᱨ ᱡᱚᱥᱛᱤ ᱩᱱᱤ ᱱᱚᱰᱮ ᱢᱤᱫᱴᱮᱱ ᱫᱟᱞᱟᱞ ᱢᱮᱱᱟᱭᱟ, ᱩᱱᱤ ᱫᱟᱞᱟᱞ ᱫᱚᱵᱟᱨᱟ ᱛᱮ ᱢᱮᱱᱮᱡᱟᱨ ᱢᱚᱱᱰᱚᱞ, ᱩᱱᱤᱭᱟᱜ ᱫᱟᱞᱟᱞ ᱫᱚᱵᱟᱨᱟ ᱛᱮᱜᱮ ᱩᱱᱤ ᱦᱟᱺᱰᱤ ᱧᱩ ᱦᱚᱪᱚᱭᱮᱫ ᱠᱚᱣᱟ᱾ ᱟᱨ ᱩᱱᱤ ᱟᱞᱮ ᱥᱟᱞᱟᱜ ᱦᱚᱸ ᱫᱟᱞ ᱛᱟᱯᱟᱢ ᱞᱟᱹᱜᱤᱫ ᱢᱮᱛᱟ ᱠᱚ ᱠᱟᱱᱟ᱾ ᱟᱨ ᱤᱧᱟᱹᱜ ᱧᱩᱛᱩᱢ ᱫᱚ ᱦᱩᱭᱩᱜ ᱠᱟᱱᱟ ᱥᱩᱠᱞᱟᱞ ᱴᱩᱰᱩ᱾ ᱟᱨ ᱡᱟᱦᱟᱸ ᱱᱚᱜᱼᱚᱭ ᱠᱷᱟᱫᱟᱱ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱯᱷᱩᱞᱡᱩᱲᱤ ᱮᱞᱟᱠᱟ ᱨᱮ ᱦᱩᱭᱩᱜ ᱠᱟᱱᱟ᱾ ᱟᱨ ᱥᱤᱢᱟᱹ ᱫᱚ ᱱᱚᱣᱟ ᱞᱮᱠᱟ ᱯᱟᱲᱟᱜ ᱠᱟᱱᱟ, ᱡᱮᱭᱥᱮ ᱚᱲᱟᱜ ᱥᱩᱨ ᱜᱮᱭᱟ ᱟᱨ ᱱᱚᱜᱼᱚᱭ ᱵᱩᱨᱩ ᱦᱚᱸ ᱥᱩᱨ ᱜᱮᱭᱟ᱾ ᱟᱨ ᱱᱚᱣᱟ ᱚᱲᱟᱜ ᱥᱩᱨ ᱨᱮ ᱠᱷᱟᱫᱟᱱ ᱠᱚ ᱵᱮᱱᱟᱣ ᱮᱫᱟ, ᱟᱞᱮ ᱠᱚᱣᱟᱜ ᱵᱚᱦᱩᱛ ᱛᱟᱠᱞᱤᱯ ᱦᱩᱭᱩᱜᱼᱟ᱾ ᱟᱫᱚ ᱚᱱᱟ ᱤᱭᱟᱹᱛᱮ ᱟᱞᱮ ᱵᱤᱨᱳᱫᱷ ᱞᱮ ᱞᱟᱜᱟᱣ ᱠᱟᱫᱟ ᱡᱮ ᱵᱚᱞᱮ ᱱᱚᱣᱟ ᱠᱷᱟᱫᱟᱱ ᱵᱟᱝ ᱦᱩᱭᱩᱜ ᱞᱟᱹᱠᱛᱤ᱾ ᱟᱨ ᱤᱥᱠᱮ ᱵᱟᱫ ᱵᱤᱨᱳᱫᱷ ᱞᱟᱜᱟᱣ ᱠᱮ ᱵᱟᱫ ᱦᱚᱸ ᱟᱠᱚ ᱠᱚ ᱡᱳᱨᱮᱫ ᱠᱟᱱ ᱜᱮᱭᱟ ᱵᱚᱞᱮ ᱠᱷᱟᱫᱟᱱ ᱦᱩᱭᱩᱜᱼᱟ᱾ ᱟᱫᱚ ᱚᱱᱟᱛᱮ ᱟᱞᱮ ᱪᱤᱴᱷᱤ ᱞᱮ ᱵᱷᱮᱡᱟᱣ ᱠᱟᱫᱟ ᱰᱤᱥᱤ ᱴᱷᱮᱡ, ᱮᱥᱰᱤᱳ ᱴᱷᱮᱡ ᱟᱨ ᱥᱤᱳ ᱴᱷᱮᱡ᱾ ᱥᱤᱳ ᱪᱮᱫ ᱟᱥᱣᱟᱥᱚᱱ ᱮᱢᱟᱜ ᱯᱮᱭᱟ ᱱᱚᱣᱟ ᱵᱟᱵᱚᱫ? ᱩᱱᱤ ᱢᱮᱱ ᱠᱮᱫᱟ, ᱡᱟᱦᱟᱸ ᱦᱩᱭᱩᱜ ᱠᱟᱱᱟ ᱠᱟᱹᱢᱤ, ᱱᱚᱣᱟ ᱫᱚ ᱜᱟᱞᱟᱛ ᱦᱩᱭᱩᱜ ᱠᱟᱱᱟ, ᱚᱵᱳᱭᱫᱷ ᱛᱟᱹᱨᱤᱠᱟ ᱛᱮ ᱦᱩᱭᱩᱜ ᱠᱟᱱᱟ᱾ ᱢᱮᱱᱫᱟᱭ, ᱠᱟᱹᱢᱤ ᱨᱚᱠᱟᱣᱟ, ᱥᱟᱨᱵᱷᱮ ᱞᱟᱹᱜᱤᱫ ᱤᱧ ᱪᱟᱞᱟᱜᱼᱟ᱾ ᱟᱨ ᱚᱱᱟ ᱠᱷᱚᱱ ᱞᱟᱦᱟᱨᱮ ᱰᱤᱥᱤ ᱞᱮ ᱮᱢᱟᱫᱮ ᱛᱟᱦᱮᱱᱟ, ᱰᱤᱥᱤ ᱦᱚᱸ ᱚᱱᱟᱜᱮ ᱢᱮᱱ ᱠᱮᱫᱟ, ᱤᱧ ᱪᱟᱞᱟᱜᱼᱟ, ᱧᱮᱞ ᱟᱹᱜᱩᱭᱟᱹᱧ ᱢᱤᱫ ᱫᱚᱢ, ᱤᱥᱠᱮ ᱵᱟᱫ ᱠᱟᱹᱱᱩᱱ ᱠᱟᱨᱣᱟᱭ ᱦᱩᱭᱩᱜᱼᱟ, ᱚᱱᱟ ᱞᱟᱦᱟ ᱥᱮᱫ ᱵᱚᱱᱫᱟᱹᱧ᱾ ᱟᱫᱚ ᱚᱱᱟ ᱞᱟᱹᱜᱤᱫ ᱠᱩᱞ ᱞᱮᱫ ᱠᱚᱣᱟ, ᱧᱮᱞ ᱠᱮᱫᱟ ᱠᱚ᱾ ᱛᱚ ᱦᱮᱡ ᱠᱟᱛᱮ ᱩᱱᱤ ᱡᱟᱦᱟᱸ ᱢᱟᱭᱱᱤᱝ ᱦᱮᱡ ᱞᱮᱱᱟ, ᱛᱚ ᱩᱱᱤ ᱢᱮᱱ ᱠᱮᱫᱟ, ᱱᱚᱣᱟ ᱫᱚ ᱜᱟᱞᱟᱛ ᱦᱩᱭᱩᱜ ᱠᱟᱱᱟ, ᱱᱩᱱᱟᱹᱜ ᱥᱩᱨ ᱨᱮᱫᱚ ᱠᱷᱟᱫᱟᱱ ᱵᱟᱝ ᱦᱳᱱᱟ ᱪᱟᱦᱤᱭᱮ᱾ ᱟᱫᱚᱭ ᱢᱮᱱᱫᱟ, ᱨᱚᱠᱟᱣᱟᱹᱧ᱾ ᱩᱱᱤ ᱢᱮᱱ ᱠᱮᱫ ᱜᱮᱭᱟ ᱵᱚᱞᱮ, ᱡᱟᱦᱟᱸ ᱡᱩᱫᱤ ᱱᱚᱰᱮ ᱫᱷᱤᱨᱤ ᱛᱩᱫ ᱠᱚᱜᱼᱟ, ᱛᱚ ᱤᱧ ᱜᱮ ᱱᱤᱛᱚᱜ ᱛᱩᱨᱟᱹᱱᱛ ᱤᱧ ᱥᱤᱞ ᱠᱮᱭᱟ, ᱢᱮᱱᱠᱷᱟᱡ ᱫᱚ ᱱᱚᱰᱮ ᱫᱷᱤᱨᱤ ᱵᱟᱝ ᱛᱩᱫ ᱠᱟᱱᱛᱮ ᱤᱧ ᱫᱚ ᱵᱟᱹᱧ ᱥᱤᱞ ᱫᱟᱲᱮᱭᱟᱜ ᱠᱟᱱᱟ᱾ ᱯᱷᱤᱞᱦᱟᱞ ᱥᱤᱳ ᱢᱮᱛᱟᱭ ᱯᱮ, ᱥᱤᱳ ᱡᱟᱢᱤᱱ ᱨᱮᱱ ᱥᱮ ᱡᱟᱢᱤᱱ ᱨᱮᱱ ᱦᱚᱠᱫᱟᱨ ᱠᱟᱱᱟ, ᱛᱚ ᱩᱱᱤ ᱜᱮ ᱵᱚᱱᱫᱟ᱾ ᱢᱮᱱᱫᱟ, ᱪᱤᱴᱷᱤ ᱵᱷᱮᱡᱟᱣᱟᱭ ᱯᱮ, ᱩᱱᱤ ᱡᱟᱹᱨᱩᱲᱮ ᱵᱚᱱᱫ ᱜᱮᱭᱟ᱾ ᱟᱫᱚ ᱚᱱᱟ ᱤᱭᱟᱹᱛᱮ ᱥᱤᱳ ᱴᱷᱮᱱ ᱞᱮ ᱪᱟᱞᱟᱣ ᱞᱮᱱᱟ, ᱩᱱᱤ ᱦᱚᱸ ᱚᱱᱠᱟ ᱜᱮ ᱢᱮᱛᱟᱜ ᱞᱮᱭᱟ, ᱴᱷᱤᱠ ᱜᱮᱭᱟ᱾ ᱥᱤᱳ ᱪᱮᱫ ᱢᱮᱛᱟᱜ ᱯᱮᱭᱟ, ᱟᱥᱣᱟᱥᱚᱱ ᱪᱮᱫ ᱮᱢᱟᱜ ᱯᱮᱭᱟ? ᱢᱮᱱᱫᱟᱭ, ᱤᱧ ᱪᱟᱞᱟᱜᱼᱟ, ᱧᱮᱞᱟᱹᱧ, ᱟᱨ ᱵᱚᱱᱫ ᱵᱚ ᱠᱷᱟᱫᱟᱱ᱾ ᱢᱮᱱᱫᱟ, ᱵᱟᱹᱧ ᱪᱟᱞᱟᱣ ᱦᱚᱪᱚᱣᱟᱜᱼᱟ ᱚᱸᱰᱮ ᱫᱚ, ᱡᱟᱦᱟᱸ ᱞᱮᱠᱟᱛᱮ ᱵᱚᱱᱫ ᱞᱮᱱᱠᱷᱟᱡ ᱜᱮ ᱡᱩᱛᱩᱜᱼᱟ, ᱫᱤᱠᱠᱟᱛ ᱫᱚ ᱵᱟᱝ ᱦᱩᱭᱩᱜ, ᱤᱱᱟᱹᱜᱮ ᱢᱮᱱ ᱠᱮᱫᱟ᱾ ᱠᱷᱟᱫᱟᱱ ᱢᱟᱱ ᱞᱤᱭᱟ ᱵᱟᱝ, ᱱᱩᱠᱩ ᱠᱚ ᱱᱤᱭᱟᱹ ᱫᱷᱟᱹᱵᱤᱡ ᱡᱩᱫᱤ ᱵᱟᱝ ᱵᱚᱱᱫᱚ ᱞᱮᱱᱠᱷᱟᱱ, ᱱᱚᱣᱟ ᱞᱮᱠᱟ ᱞᱟᱦᱟ ᱥᱮᱫ ᱪᱮᱫ ᱛᱤᱱᱟᱹᱜ ᱯᱮ? ᱟᱞᱮ ᱫᱚ ᱱᱤᱭᱟᱹ ᱜᱮᱞᱮ ᱠᱳᱥᱤᱥᱟ ᱵᱚᱞᱮ ᱠᱷᱟᱫᱟᱱ ᱫᱚ ᱡᱟᱦᱟᱸ ᱞᱮᱠᱟᱛᱮ ᱵᱚᱱᱫᱚ, ᱡᱩᱫᱤ ᱵᱟᱝ ᱵᱚᱱᱫᱚᱜᱼᱟ, ᱟᱞᱮ ᱞᱮ ᱞᱟᱹᱲᱦᱟᱹᱭᱟ, ᱡᱟᱦᱟᱸ ᱞᱮᱠᱟ ᱛᱮᱜᱮ ᱞᱮ ᱵᱚᱱᱫᱚᱭ ᱜᱮᱭᱟ᱾ ᱟᱸᱡᱚᱢ ᱠᱮᱫᱟ ᱯᱮ, ᱡᱩᱣᱟᱹᱱ ᱠᱚᱣᱟᱜ ᱞᱟᱹᱭ ᱠᱟᱱᱟ ᱡᱮ ᱮᱠᱟᱞ ᱜᱮ ᱱᱚᱣᱟ ᱠᱷᱟᱫᱟᱱ ᱫᱚ ᱟᱞᱮ ᱵᱟᱝ ᱞᱮ ᱦᱩᱭ ᱦᱚᱪᱚᱣᱟᱜᱼᱟ, ᱪᱮᱫᱟᱜ ᱥᱮ ᱱᱚᱣᱟ ᱠᱷᱟᱫᱟᱱ ᱦᱩᱭ ᱞᱮᱱᱠᱷᱟᱱ ᱟᱞᱮᱭᱟᱜ ᱟᱹᱰᱤ ᱜᱟᱱ ᱮᱴᱠᱮᱴᱚᱬᱮ ᱦᱩᱭᱩᱜ ᱛᱟᱞᱮᱭᱟ᱾ ᱱᱚᱣᱟ ᱦᱩᱞᱥᱟᱹᱭ ᱨᱮ ᱜᱚᱜᱚ ᱡᱚᱱᱟ ᱛᱟᱠᱚ ᱢᱤᱫ ᱟᱲᱟᱝ ᱛᱮᱠᱚ ᱞᱟᱹᱭᱮᱫ ᱠᱟᱱᱟ ᱡᱮ ᱵᱟᱝ, ᱟᱞᱮ ᱫᱚ ᱱᱚᱣᱟ ᱠᱷᱟᱫᱟᱱ ᱫᱚ ᱵᱟᱝ ᱞᱮ ᱦᱩᱭ ᱦᱚᱪᱚᱣᱟᱜᱼᱟ᱾ ᱱᱚᱰᱮ ᱠᱷᱟᱫᱟᱱ ᱪᱟᱞᱟᱜ ᱠᱟᱱᱟ, ᱱᱚᱣᱟ ᱵᱟᱵᱚᱫ ᱛᱮ ᱟᱢᱟᱜ ᱪᱮᱫ ᱞᱟᱹᱭ? ᱪᱮᱫ ᱱᱚᱰᱮ ᱟᱞᱮᱭᱟᱜ ᱠᱚᱥᱴᱚ ᱦᱩᱭᱩᱜ ᱠᱟᱱᱟ᱾ ᱱᱚᱜᱼᱚᱭ ᱮᱱᱛᱮᱧ ᱵᱩᱲᱦᱤᱭᱮᱱᱟ, ᱩᱱᱫᱤᱱ ᱠᱷᱚᱡ ᱪᱮᱫ ᱦᱚᱸ ᱵᱟᱹᱧ ᱵᱟᱰᱟᱭᱟ᱾ ᱟᱫᱚ ᱱᱩᱱᱟᱹᱜ ᱠᱚᱥᱴᱚ ᱮᱱᱛᱮ ᱢᱮᱱᱮᱫ ᱠᱷᱟᱡ ᱜᱮᱠᱚ ᱮᱠᱫᱚᱢ ᱩᱱᱠᱩ ᱮᱠᱫᱚᱢ ᱡᱷᱚᱜᱽᱲᱟᱜ ᱠᱚ ᱥᱩᱨ ᱥᱩᱨᱟᱹᱜ ᱠᱟᱱᱟ᱾ ᱚᱲᱟᱜ ᱠᱚ ᱦᱤᱡᱩᱜᱚᱜ ᱠᱟᱱᱟ᱾ ᱦᱮᱸ? ᱚᱠᱚᱭ ᱡᱷᱚᱜᱽᱲᱟ ᱫᱚ ᱦᱤᱡᱩᱜ ᱠᱟᱱᱟ? ᱡᱚᱢᱤᱱ ᱨᱮᱱ, ᱦᱟᱱᱟ ᱴᱚᱞᱟ ᱨᱮᱱ᱾ ᱡᱟᱦᱟᱸᱭ ᱠᱚ ᱟᱹᱠᱷᱨᱤᱧ ᱠᱟᱫᱟ ᱩᱱᱠᱩ ᱡᱟᱭᱜᱟ ᱵᱟᱞᱟ᱾ ᱡᱟᱭᱜᱟ ᱵᱟᱞᱟ, ᱟᱨ ᱟᱞᱮ ᱫᱚᱞᱮ ᱢᱮᱱᱫᱟ, ᱟᱞᱮ ᱫᱚ ᱥᱟᱢᱱᱮ ᱜᱮᱛᱟᱞᱮᱭᱟ, ᱠᱟᱪᱷᱮ ᱜᱮᱛᱟᱞᱮ ᱚᱲᱟᱜ, ᱟᱞᱮ ᱴᱷᱮᱡ ᱜᱮ ᱫᱷᱤᱨᱤ ᱦᱚᱸ ᱧᱩᱨᱩᱜ ᱠᱟᱱᱟ᱾ ᱟᱨ ᱮᱠᱫᱚᱢ ᱱᱚᱜᱼᱚᱭ ᱞᱮ ᱥᱚᱰᱚᱜ ᱠᱮᱫᱟ, ᱟᱫᱚ ᱟᱞᱮ ᱨᱮᱱ ᱜᱤᱫᱟᱹᱨ ᱯᱤᱫᱟᱹᱨ ᱫᱚ ᱚᱠᱟ ᱥᱮᱫ ᱠᱚ ᱪᱤᱠᱟᱹᱜ ᱛᱟᱞᱮᱭᱟ? ᱱᱚᱰᱮ ᱜᱮ ᱥᱟᱨᱟ ᱫᱤᱱ ᱞᱮ ᱦᱤᱡᱩᱜᱼᱟ᱾ ᱥᱟᱨᱟ ᱫᱤᱱ ᱥᱟᱦᱟᱱ ᱥᱮ ᱥᱟᱠᱟᱢ ᱞᱮ ᱤᱫᱤᱭᱟ, ᱯᱟᱞᱦᱟ ᱠᱚ᱾ ᱟᱫᱚ ᱢᱟ, ᱚᱱᱟ ᱦᱚᱸ ᱟᱞᱮ ᱫᱚ ᱮᱠᱫᱚᱢ ᱵᱟᱹᱲᱤ ᱛᱟᱠᱞᱤᱯ ᱞᱮ ᱵᱩᱡᱷᱟᱹᱣ ᱮᱫᱟ᱾ ᱟᱨ ᱱᱚᱜᱼᱚ ᱱᱚᱝᱠᱟ ᱵᱩᱰᱷᱤ ᱦᱟᱲᱟᱢ ᱫᱚ, ᱱᱮᱛᱟᱨ ᱫᱚᱞᱮ ᱵᱩᱰᱷᱤ ᱦᱟᱲᱟᱢ ᱱᱟ, ᱵᱩᱰᱷᱤ ᱦᱚᱲ ᱦᱚᱸᱢ ᱠᱷᱟᱹᱲᱤ ᱞᱮᱱᱠᱷᱟᱱ ᱫᱚ ᱢᱟᱢ ᱠᱷᱟᱹᱲᱤ ᱜᱚᱡ ᱟᱠᱟᱱᱟ, ᱜᱤᱫᱽᱨᱟᱹ ᱪᱤᱠᱟ ᱵᱟᱰᱟᱭᱟᱠᱚ? ᱦᱮᱸ, ᱪᱤᱠᱟ ᱵᱟᱰᱟᱭᱟᱠᱚ? ᱚᱦᱚ ᱠᱚ ᱵᱟᱰᱟᱭ ᱠᱮᱭᱟ᱾ ᱟᱫᱚ ᱚᱱᱟ ᱛᱮᱜᱮ ᱱᱚᱣᱟ ᱠᱷᱟᱫᱟᱱ ᱫᱚᱞᱮ ᱵᱚᱱᱫᱚ ᱫᱚᱞᱮ ᱢᱮᱱᱫᱟ᱾ ᱱᱚᱰᱮ ᱪᱮᱫ ᱠᱚ ᱱᱚᱠᱥᱟᱱ ᱦᱩᱭ ᱠᱟᱱᱟ ᱱᱚᱣᱟ ᱡᱟᱦᱟᱸ ᱠᱚ ᱯᱟᱹᱪᱨᱤ ᱮᱥᱮᱫ ᱠᱟᱱ ᱱᱚᱰᱮ? ᱱᱚᱰᱮ ᱫᱟᱨᱮ ᱨᱟᱹᱯᱩᱫ ᱮᱱᱟ, ᱫᱟᱨᱮ ᱠᱚ ᱢᱟᱜ ᱠᱮᱫᱟ ᱠᱚ, ᱱᱚᱣᱟ ᱠᱚ ᱵᱟᱹᱲᱤᱡ ᱪᱟᱵᱟ ᱠᱮᱫᱟ, ᱯᱟᱹᱴᱩᱵ ᱠᱮᱫᱟ ᱠᱚ ᱰᱳᱡᱟᱨ ᱛᱮ, ᱚᱱᱮ ᱠᱚ ᱜᱟᱹᱵᱨᱩᱜ ᱠᱮᱫᱟ, ᱟᱨ ᱥᱟᱱᱟᱢ ᱫᱟᱨᱮ ᱠᱚ ᱨᱟᱹᱯᱩᱫ ᱪᱟᱵᱟ ᱠᱮᱫᱟ, ᱢᱟᱛᱠᱚᱢ ᱫᱟᱨᱮ ᱠᱚ᱾ ᱢᱮᱱᱟᱠᱚ ᱟᱵᱚᱨᱮᱱ ᱥᱚᱨᱠᱟᱨ ᱢᱮᱱᱟᱭᱟ, ᱟᱵᱚᱨᱮᱱ ᱥᱚᱨᱠᱟᱨ᱾ ᱦᱮᱸ, ᱥᱚᱨᱠᱟᱨ ᱦᱚᱸ ᱚᱠᱟᱭᱮᱱ ᱪᱚ ᱵᱟᱹᱱᱩᱭᱟ, ᱵᱟᱭ ᱦᱤᱡᱩᱜ ᱠᱟᱱᱟ᱾ ᱪᱮᱫ ᱮᱢ ᱢᱟᱝᱟ ᱥᱚᱨᱠᱟᱨ ᱴᱷᱮᱱ ᱠᱷᱚᱱ? ᱦᱮᱸ, ᱟᱫᱚ ᱵᱚᱱᱫᱚ ᱨᱮᱱᱟᱜ ᱜᱮ᱾ ᱩᱱᱤᱭᱟᱜ ᱞᱟᱹᱭ ᱠᱟᱱ ᱛᱟᱭᱟ ᱡᱮ ᱱᱚᱣᱟ ᱡᱟᱭᱜᱟ ᱨᱮᱜᱮ ᱟᱞᱮ ᱫᱚ ᱟᱹᱰᱤ ᱫᱤᱱ ᱠᱷᱚᱱ ᱜᱮ ᱰᱟᱝᱨᱟ ᱠᱚᱞᱮ ᱜᱩᱯᱤ ᱠᱚ ᱛᱟᱦᱮᱱᱟ, ᱟᱞᱮ ᱨᱮᱱ ᱜᱤᱫᱽᱨᱟᱹ ᱠᱚ ᱦᱤᱡᱩᱜ ᱥᱮᱱᱚᱜ ᱛᱟᱦᱮᱱᱟ, ᱢᱮᱱᱠᱷᱟᱱ ᱱᱤᱛ ᱮᱲᱮ ᱨᱚᱲ ᱠᱟᱛᱮ ᱟᱨ ᱵᱤᱱᱟᱹ ᱜᱨᱟᱢ ᱥᱟᱵᱷᱟ ᱛᱮᱜᱮ ᱟᱞᱮᱭᱟᱜ ᱚᱛ ᱦᱟᱥᱟ ᱦᱟᱛᱟᱣ ᱨᱮᱭᱟᱜ ᱠᱚ ᱠᱩᱨᱩᱢᱩᱴᱩᱭᱮᱫᱟ ᱠᱤᱪᱷᱩ ᱜᱟᱱ ᱵᱟᱹᱭᱨᱤ ᱠᱚ᱾ ᱛᱚ ᱱᱚᱰᱮ ᱠᱚ ᱠᱷᱟᱫᱟᱱ ᱫᱟ, ᱟᱭᱢᱟ ᱞᱟᱹᱴᱩ ᱠᱚ ᱰᱟᱞᱟ ᱫᱟ, ᱟᱹᱰᱤ ᱞᱟᱹᱴᱩ ᱞᱟᱹᱴᱩ ᱛᱮᱠᱚ ᱠᱷᱟᱫᱟᱱ ᱫᱟ᱾ ᱮᱠᱫᱚᱢ ᱥᱩᱨ ᱨᱮᱜᱮ ᱚᱲᱟᱜ ᱢᱮᱱᱟᱜ ᱛᱟᱞᱮᱭᱟ, ᱟᱹᱰᱤ ᱫᱤᱠᱠᱟᱛ ᱜᱮᱞᱮ ᱟᱹᱭᱠᱟᱹᱣ ᱫᱟ᱾ ᱠᱷᱟᱫᱟᱱ ᱠᱚ ᱪᱟᱞᱟᱣ ᱞᱮᱱᱠᱷᱟᱱ ᱫᱚ ᱪᱮᱫ ᱠᱷᱚᱛᱤ ᱦᱩᱭᱩᱜᱼᱟ ᱟᱯᱮᱭᱟᱜ? ᱵᱩᱦᱩᱛ ᱠᱚ ᱞᱚᱠᱥᱟᱱᱚᱜ ᱛᱟᱞᱮᱭᱟ, ᱜᱟᱹᱭ ᱰᱟᱝᱨᱟ ᱚᱠᱟ ᱨᱮᱠᱚ ᱟᱹᱛᱤᱧ ᱛᱟᱞᱮᱭᱟ, ᱥᱮ ᱜᱤᱫᱽᱨᱟᱹ ᱠᱚᱠᱚ ᱦᱤᱡᱩᱜ ᱠᱟᱱ ᱛᱟᱞᱮᱭᱟ, ᱜᱟᱛᱮ ᱵᱟᱲᱟᱭᱟᱠᱚ, ᱜᱩᱯᱤ ᱵᱟᱲᱟᱭᱟᱠᱚ ᱰᱟᱝᱨᱟ ᱠᱚ, ᱟᱫᱚ ᱱᱚᱰᱮ ᱠᱷᱟᱫᱟᱱ ᱠᱚ ᱵᱮᱱᱟᱣ ᱞᱮᱠᱷᱟᱡ ᱜᱤᱫᱽᱨᱟᱹ ᱦᱚᱸ ᱚᱠᱚᱭ ᱧᱮᱞ ᱠᱚ ᱛᱟᱞᱮᱭᱟ? ᱡᱟᱦᱟᱸ ᱞᱮᱠᱟ ᱠᱷᱟᱫᱟᱱ ᱨᱮ ᱵᱟᱠᱚ ᱡᱚᱵᱮ ᱮᱢᱟᱱᱚᱜᱼᱟ, ᱥᱮ ᱰᱟᱝᱨᱟ ᱠᱚ ᱫᱟᱜ ᱧᱩ ᱠᱚᱠᱚ ᱯᱷᱮᱰᱚᱜᱼᱟ, ᱜᱟᱨᱫᱟ ᱪᱟᱵᱟᱜᱼᱟ᱾ ᱟᱨ ᱱᱚᱰᱮ ᱠᱚ ᱠᱷᱟᱫᱟᱱ ᱫᱟ, ᱫᱷᱤᱨᱤ ᱠᱚ ᱤᱭᱟᱹᱭᱟ, ᱥᱟᱨᱟ ᱠᱷᱚᱱ ᱴᱷᱚᱜ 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 ᱜᱟᱰᱞᱟ ᱠᱚᱜᱼᱟ, ᱚᱲᱟᱜ ᱠᱚ ᱫᱷᱟᱥᱟᱜ ᱛᱟᱞᱮᱭᱟ᱾ ᱫᱤᱱ ᱫᱤᱱ ᱛᱮ ᱫᱟᱜ ᱯᱮᱨᱮᱡ ᱞᱮᱱᱠᱷᱟᱡ ᱠᱷᱟᱫᱟᱱ ᱨᱮ ᱡᱮ ᱚᱲᱟᱜ ᱠᱚ ᱥᱮᱢ ᱪᱟᱵᱟᱜ ᱛᱟᱞᱮᱭᱟ᱾ ᱩᱱᱠᱩ ᱠᱚ ᱢᱮᱱᱫᱟ ᱠᱤ ᱱᱚᱣᱟ ᱜᱨᱟᱢ ᱥᱚᱵᱷᱟ ᱟᱛᱳ ᱦᱚᱲ ᱠᱚ ᱥᱟᱭᱤᱱ ᱠᱟᱫᱟ, ᱛᱚᱵᱮ ᱜᱮ ᱟᱞᱮ ᱞᱮ ᱪᱟᱹᱞᱩᱭᱮᱫᱟ᱾ ᱟᱫᱚ ᱟᱯᱮ ᱯᱮ ᱥᱟᱭᱤᱱ ᱠᱟᱫᱟ? ᱟᱞᱮ ᱫᱚ ᱵᱟᱠᱚ ᱞᱟᱹᱭ ᱠᱟᱜ ᱞᱮᱭᱟ, ᱵᱟᱞᱮ ᱥᱟᱭᱤᱱ ᱠᱟᱫᱟ᱾ ᱟᱞᱮ ᱫᱚ ᱞᱟᱹᱭ ᱞᱮ ᱢᱮᱱᱮᱫ ᱠᱟᱱ ᱛᱟᱦᱮᱱ ᱜᱮᱭᱟ ᱠᱚ, ᱵᱚᱞᱮ ᱦᱟᱸᱰᱮ ᱯᱚᱭᱥᱟ ᱠᱚ ᱮᱢᱚᱜ ᱠᱟᱱᱟ᱾ ᱪᱮᱫ ᱨᱮᱱᱟᱜ ᱯᱚᱭᱥᱟ ᱠᱚ ᱮᱢᱚᱜ ᱠᱟᱱᱟ? ᱚᱱᱟ ᱫᱚ ᱵᱟᱞᱮ ᱵᱟᱲᱟᱭᱟ, ᱚᱱᱟ ᱫᱚ ᱵᱟᱠᱚ ᱞᱟᱹᱭᱫᱟ᱾ ᱵᱟᱡᱮ ᱟᱛᱳ ᱨᱮᱱ ᱦᱚᱲ ᱠᱚ ᱥᱟᱹᱦᱤ ᱠᱟᱫᱟ, ᱟᱞᱮ ᱫᱚ ᱵᱟᱞᱮ ᱪᱟᱞᱟᱣ ᱠᱟᱱᱟ᱾ ᱵᱟᱡᱮ ᱟᱛᱳ ᱨᱮᱱ ᱦᱚᱲ ᱫᱚ ᱩᱱᱠᱩ ᱫᱚ ᱦᱚᱲ ᱠᱟᱱᱟ ᱥᱮ ᱫᱤᱠᱩ ᱠᱟᱱᱟ ᱠᱚ? ᱦᱚᱲ ᱠᱟᱱᱟ ᱠᱚ, ᱮᱴᱟᱜ ᱴᱚᱞᱟ ᱨᱮᱱ᱾ ᱩᱱᱠᱩᱣᱟᱜ ᱚᱲᱟᱜ ᱫᱚ ᱟᱹᱰᱤ ᱥᱟᱺᱜᱤᱧ ᱜᱮᱭᱟ, ᱟᱞᱮ ᱜᱮ ᱚᱱᱟ ᱥᱩᱨ ᱨᱮᱫᱚ ᱢᱮᱱᱟᱜ ᱞᱮᱭᱟ᱾ ᱥᱮ ᱵᱚᱞᱮ ᱟᱞᱮ ᱫᱟᱜ ᱥᱮᱫ ᱨᱟᱪᱟ ᱥᱮᱫ ᱞᱟᱹᱜᱤᱫ ᱦᱚᱸᱞᱮ ᱠᱚᱥᱴᱚᱜᱼᱟ, ᱚᱠᱟ ᱥᱮᱫ ᱞᱮ ᱪᱟᱞᱟᱜᱼᱟ? ᱯᱟᱞᱦᱟ ᱥᱟᱦᱟᱱ ᱠᱚ ᱞᱟᱹᱜᱤᱫ ᱦᱚᱸ, ᱜᱟᱹᱭ ᱰᱟᱝᱨᱟ ᱞᱟᱹᱜᱤᱫ ᱦᱚᱸ, ᱟᱨ ᱱᱚᱰᱮ ᱠᱚ ᱥᱚᱰᱚᱜ ᱞᱮᱠᱷᱟᱡ ᱚᱲᱟᱜ ᱫᱩᱣᱟᱹᱨ ᱦᱚᱸ ᱫᱷᱟᱥᱟᱣ ᱪᱟᱵᱟᱜ ᱛᱟᱞᱮᱭᱟ᱾ ᱚᱠᱟ ᱨᱮᱞᱮ ᱛᱟᱦᱮᱱᱟ? ᱚᱠᱟ ᱛᱮᱞᱮ ᱪᱟᱞᱟᱜᱼᱟ? ᱩᱱᱟᱹᱜ ᱫᱤᱱ ᱠᱷᱚᱡ ᱠᱚ ᱛᱟᱦᱮᱸ ᱦᱮᱡ ᱮᱱᱟ᱾ ᱟᱨ ᱱᱤᱛᱚᱝ ᱪᱷᱟᱹᱛᱤᱠ ᱡᱟᱹᱛ ᱠᱚ ᱦᱮᱡ ᱮᱱᱟ, ᱱᱚᱰᱮ ᱠᱚ ᱟᱞᱮ ᱦᱚᱲ ᱦᱚᱲ ᱠᱚ ᱞᱟᱹᱲᱦᱟᱹᱭ ᱦᱚᱪᱚᱭᱮᱫ ᱞᱮᱭᱟ᱾ ᱟᱫᱚ ᱱᱤᱭᱟᱹ ᱜᱮᱞᱮ ᱢᱮᱱᱫᱟ᱾ ᱥᱚᱨᱠᱟᱨ ᱴᱷᱮᱱ ᱠᱷᱚᱱ ᱪᱮᱫ ᱢᱟᱝ ᱮᱢ ᱫᱚᱦᱚᱭᱟ ᱟᱯᱮ ᱥᱮᱫ ᱠᱷᱚᱱ? ᱟᱞᱮ ᱫᱚ ᱠᱷᱟᱫᱟᱱ ᱵᱟᱝ ᱦᱩᱭᱩᱜ ᱫᱚᱨᱠᱟᱨ ᱡᱮᱢᱚᱱ᱾ ᱱᱤᱭᱟᱹ ᱜᱮ ᱢᱟᱱ ᱥᱚᱨᱠᱟᱨ ᱦᱚᱸᱭ ᱟᱸᱡᱚᱢ ᱞᱮᱠᱷᱟᱡ ᱡᱮ ᱱᱤᱭᱟᱹ ᱯᱷᱩᱞᱡᱩᱲᱤ ᱮᱞᱟᱠᱟ ᱨᱮ ᱵᱚᱞᱮ ᱪᱟᱞᱱᱟ ᱯᱚᱧᱪᱟᱭᱮᱛ ᱨᱮ ᱡᱮᱢᱚᱱ ᱟᱞᱚ ᱦᱩᱭᱩᱜ ᱢᱟ ᱱᱤᱭᱟᱹ ᱠᱷᱟᱫᱟᱱ᱾ ᱢᱮᱱ ᱜᱟᱱᱚᱜᱼᱟ ᱡᱮ ᱱᱩᱠᱩ ᱦᱚᱲ ᱠᱚᱣᱟᱜ ᱡᱟᱦᱟᱸ ᱠᱟᱛᱷᱟ ᱟᱯᱮ ᱯᱮ ᱟᱸᱡᱚᱢ ᱠᱮᱫᱟ, ᱱᱩᱠᱩ ᱠᱚᱣᱟᱜ ᱞᱟᱹᱭ ᱠᱟᱱ ᱛᱟᱠᱚᱣᱟ ᱡᱮ ᱠᱤᱪᱷᱤ ᱜᱟᱱ ᱥᱟᱱᱛᱟᱲ ᱦᱚᱲ ᱢᱮᱱᱟᱜ ᱠᱟᱜ ᱠᱚᱣᱟ ᱡᱟᱦᱟᱸᱭ ᱠᱚᱫᱚ ᱟᱠᱚᱣᱟᱜ ᱚᱛ ᱦᱟᱥᱟ ᱱᱤᱛ ᱟᱹᱠᱷᱨᱤᱧ ᱞᱟᱹᱜᱤᱫ ᱨᱮᱵᱮᱱ ᱢᱮᱱᱟᱜ ᱠᱟᱜ ᱠᱚᱣᱟ, ᱢᱮᱱᱠᱷᱟᱱ ᱠᱤᱪᱷᱤ ᱜᱟᱱ ᱱᱤᱛ ᱦᱚᱲ ᱡᱟᱦᱟᱸ ᱢᱮᱱᱟᱜ ᱠᱟᱜ ᱠᱚᱣᱟ ᱟᱠᱚᱣᱟᱜ ᱚᱛ ᱦᱟᱥᱟ ᱟᱹᱠᱷᱨᱤᱧ ᱨᱮᱵᱮᱱ ᱵᱟᱹᱱᱩᱜ ᱠᱟᱜ ᱠᱚᱣᱟ, ᱪᱮᱫᱟᱜ ᱥᱮ ᱫᱤᱱᱟᱹᱢ ᱜᱮ ᱟᱠᱚᱨᱮᱱ ᱚᱲᱟᱜ ᱦᱚᱲ ᱟᱠᱚᱣᱟᱜ ᱵᱮᱵᱷᱟᱨ ᱟᱱᱟᱜ ᱟᱨ ᱵᱟᱝ ᱟᱠᱚᱣᱟᱜ ᱦᱤᱡᱩᱜ ᱠᱟᱱ ᱫᱤᱱ ᱨᱮ ᱟᱹᱰᱤ ᱜᱟᱱ ᱮᱴᱠᱮᱴᱚᱬᱮ ᱦᱩᱭ ᱫᱟᱲᱮᱭᱟᱜᱼᱟ᱾ ᱱᱚᱣᱟ ᱠᱚ ᱵᱟᱵᱚᱛ ᱛᱮᱜᱮ ᱱᱤᱛ ᱟᱹᱰᱤ ᱜᱟᱱ ᱟᱹᱛᱩ ᱦᱚᱲ ᱱᱤᱛ ᱦᱩᱞᱥᱟᱹᱭᱮᱫ ᱠᱟᱱᱟ ᱠᱚ᱾ ᱦᱩᱞᱥᱟᱹᱭ ᱮᱛᱚᱦᱚᱵᱚᱜ ᱠᱟᱱ ᱠᱷᱟᱹᱛᱤᱨ ᱛᱮᱜᱮ ᱟᱹᱫᱤᱵᱟᱹᱥᱤ ᱥᱟᱱᱛᱟᱲ ᱢᱩᱫᱽ ᱨᱮᱜᱮ ᱛᱟᱯᱟᱢ ᱦᱚᱸ ᱦᱩᱭᱩᱜ ᱠᱟᱱᱟ᱾ ᱢᱮᱱᱠᱷᱟᱱ ᱡᱟᱦᱟᱸ ᱞᱮᱠᱟ ᱟᱹᱛᱩ ᱦᱚᱲ ᱠᱚᱣᱟᱜ ᱚᱵᱷᱤᱡᱳᱜᱽ ᱠᱟᱱ ᱛᱟᱠᱚᱣᱟ ᱡᱮ ᱥᱟᱱᱛᱟᱲ ᱥᱟᱱᱛᱟᱲ ᱠᱚ ᱛᱟᱯᱟᱢ ᱦᱚᱪᱚᱭᱮᱫ ᱠᱚᱣᱟ, ᱠᱤᱪᱷᱤ ᱜᱟᱱ ᱪᱷᱟᱹᱛᱤᱠ, ᱠᱤᱪᱷᱤ ᱜᱟᱱ ᱦᱚᱲ ᱦᱟᱺᱰᱤ ᱧᱩ ᱦᱚᱪᱚ ᱠᱟᱛᱮ ᱥᱟᱱᱛᱟᱲ ᱢᱩᱫᱽ ᱨᱮᱜᱮ ᱱᱮᱭᱟᱣ ᱦᱚᱪᱚ ᱨᱮᱭᱟᱜ ᱡᱟᱦᱟᱸ ᱱᱤᱛ ᱠᱟᱹᱨᱫᱷᱟᱹᱱᱤ ᱪᱟᱞᱟᱜ ᱠᱟᱱᱟ ᱱᱚᱣᱟ ᱯᱷᱩᱞᱡᱩᱲᱤ ᱟᱹᱛᱩ ᱨᱮ, ᱱᱚᱣᱟ ᱠᱷᱟᱹᱛᱤᱨ ᱛᱮᱜᱮ ᱱᱤᱛ ᱟᱹᱫᱤᱵᱟᱹᱥᱤ ᱟᱹᱛᱩ ᱨᱮᱱ ᱦᱚᱲ ᱠᱚ ᱱᱚᱣᱟ ᱠᱷᱟᱫᱟᱱ ᱵᱚᱱᱫᱚ ᱦᱚᱪᱚ ᱞᱟᱹᱜᱤᱫ ᱛᱮ ᱱᱤᱛ ᱠᱩᱨᱩᱢᱩᱴᱩ ᱨᱮ ᱢᱮᱱᱟᱜ ᱠᱟᱜ ᱠᱚᱣᱟ᱾ ᱢᱮᱱ ᱜᱟᱱᱚᱜᱼᱟ ᱡᱮ ᱱᱤᱛ ᱡᱷᱟᱲᱠᱷᱚᱸᱰ ᱯᱚᱱᱚᱛ ᱨᱮ ᱥᱤᱨᱟᱹ ᱢᱚᱱᱛᱨᱤ ᱞᱮᱠᱟᱛᱮ ᱦᱮᱢᱚᱱᱛ ᱥᱚᱨᱮᱱ ᱢᱮᱱᱟᱭ ᱠᱟᱫᱮᱭᱟ, ᱥᱟᱶ ᱥᱟᱶᱛᱮ ᱢᱮᱱ ᱜᱟᱱᱚᱜᱼᱟ ᱡᱮ ᱥᱟᱱᱛᱷᱟᱞ ᱯᱟᱨᱜᱟᱱᱟ ᱨᱮ ᱱᱤᱛ SPT act ᱢᱮᱱᱟᱜ ᱠᱟᱜᱼᱟ᱾ ᱚᱱᱟ ᱮᱠᱴ ᱛᱟᱦᱮᱱ ᱛᱩᱞᱩᱡ ᱛᱮ ᱪᱤᱠᱟᱛᱮ ᱱᱩᱭ ᱠᱳᱢᱯᱟᱱᱤ ᱱᱤᱛ ᱱᱩᱠᱩᱣᱟᱜ ᱚᱛ ᱦᱟᱥᱟ ᱠᱤᱨᱤᱧᱮᱫ ᱠᱟᱱᱟᱭ, ᱥᱟᱶ ᱥᱟᱶᱛᱮ ᱟᱹᱛᱩ ᱦᱚᱲ ᱠᱚᱣᱟᱜ ᱡᱟᱦᱟᱸ ᱚᱵᱷᱤᱡᱳᱜᱽ ᱢᱮᱱᱟᱜ ᱠᱟᱜᱼᱟ ᱡᱮ ᱯᱷᱟᱨᱡᱤ ᱞᱮᱠᱟᱛᱮ ᱱᱚᱣᱟ ᱥᱤᱜᱽᱱᱮᱪᱟᱨ ᱦᱚᱪᱚ ᱠᱟᱛᱮ, ᱢᱮᱱᱫᱚ ᱜᱨᱟᱢ ᱥᱚᱵᱷᱟ ᱦᱚᱪᱚ ᱠᱟᱛᱮ ᱱᱚᱣᱟ ᱟᱞᱮᱭᱟᱜ ᱚᱛ ᱦᱟᱥᱟ ᱜᱚᱵᱚᱞ ᱨᱮᱭᱟᱜ ᱠᱚ ᱠᱩᱨᱩᱢᱩᱴᱩᱭᱮᱫᱟ᱾ ᱠᱩᱠᱞᱤ ᱨᱟᱠᱟᱵᱚᱜ ᱠᱟᱱᱟ ᱡᱮ ᱪᱮᱫ ᱫᱷᱤᱨᱤ ᱠᱷᱟᱫᱟᱱ ᱧᱩᱛᱩᱢ ᱛᱮ ᱟᱹᱫᱤᱵᱟᱹᱥᱤ ᱠᱚᱣᱟᱜ ᱵᱤᱥᱛᱷᱟᱯᱚᱱ ᱦᱩᱭᱩᱜ ᱠᱟᱱᱟ? ᱛᱚ ᱱᱚᱜᱼᱚᱭ ᱯᱮ ᱟᱸᱡᱚᱢ ᱠᱮᱫ ᱛᱟᱵᱚᱱᱟ ᱠᱤ ᱡᱟᱦᱟᱸ ᱱᱚᱰᱮᱱ ᱠᱚ ᱥᱛᱷᱟᱱᱤᱭᱚ ᱦᱚᱲ, ᱡᱟᱦᱟᱸ ᱱᱚᱣᱟ ᱯᱷᱩᱞᱡᱩᱲᱤ ᱨᱮᱱ ᱦᱚᱲ ᱡᱟᱦᱟᱸ ᱠᱚ ᱞᱟᱹᱭ ᱟᱸᱡᱚᱢ ᱠᱮᱫ ᱠᱤ ᱱᱚᱣᱟ ᱡᱟᱦᱟᱸ ᱱᱚᱣᱟ ᱠᱷᱟᱫᱟᱱ ᱡᱟᱦᱟᱸ ᱱᱚᱣᱟ ᱠᱚ ᱜᱷᱮᱨᱟᱵᱚᱱᱫᱤ ᱪᱟᱞᱟᱜ ᱠᱟᱱᱟ ᱠᱤ ᱱᱚᱣᱟ ᱫᱚ ᱵᱤᱱᱟᱹ ᱜᱨᱟᱢ ᱥᱚᱵᱷᱟ, ᱡᱟᱦᱟᱸ ᱫᱚ ᱟᱞᱮ ᱫᱚ ᱵᱟᱠᱚ ᱞᱟᱹᱭ ᱟᱠᱟᱫ ᱞᱮᱭᱟ, ᱠᱩᱪ ᱦᱚᱲ ᱦᱟᱺᱰᱤ ᱪᱚᱰᱚᱨ, ᱢᱤᱥᱴᱤ ᱡᱚᱢ ᱠᱟᱛᱮᱫ ᱠᱚ ᱥᱟᱭᱤᱱ ᱦᱚᱪᱚ ᱟᱠᱟᱫ ᱠᱚᱣᱟ, ᱢᱮᱱᱠᱷᱟᱱ ᱱᱩᱠᱩ ᱱᱚᱰᱮᱱ ᱠᱚ ᱦᱚᱲ ᱡᱟᱦᱟᱸ ᱢᱮᱱᱟᱜ ᱠᱚᱣᱟ, ᱟᱛᱳ ᱨᱮᱱ ᱢᱮᱱᱟᱜ ᱠᱚᱣᱟ, ᱩᱱᱠᱩ ᱫᱚ ᱱᱚᱣᱟ ᱥᱩᱪᱚᱱᱟ ᱫᱷᱟᱹᱨᱤᱡ ᱵᱟᱠᱚ ᱵᱟᱲᱟᱭᱟ᱾ ᱟᱨ ᱱᱤᱭᱟᱹ ᱠᱚ ᱢᱮᱱ ᱠᱮᱫᱟ ᱠᱤ ᱱᱚᱣᱟ ᱡᱩᱫᱤ ᱠᱷᱟᱫᱟᱱ ᱪᱟᱞᱟᱣ ᱞᱮᱱᱠᱷᱟᱱ ᱱᱚᱰᱮᱱ ᱟᱹᱰᱤ ᱡᱟᱹᱥᱛᱤ ᱠᱷᱚᱛᱤ ᱦᱩᱭᱩᱜᱼᱟ, ᱡᱟᱦᱟᱸ ᱫᱚ ᱜᱤᱫᱽᱨᱟᱹ ᱠᱚ ᱥᱠᱩᱞ ᱠᱚ ᱪᱟᱞᱟᱜ ᱠᱟᱱᱟ ᱥᱮ ᱮᱢᱟᱱ ᱛᱮᱭᱟᱜ ᱡᱟᱱᱢᱟᱞ ᱠᱚᱦᱚᱸ ᱟᱹᱰᱤ ᱡᱚᱞᱫᱤ ᱱᱩᱠᱥᱟᱱ ᱦᱩᱭᱩᱜᱼᱟ᱾ ᱪᱮᱫᱟᱜ ᱥᱮ ᱱᱚᱣᱟ ᱦᱟᱱᱛᱮ ᱵᱚᱱ ᱧᱮᱞ ᱫᱟᱲᱮᱭᱟᱜ ᱠᱟᱱ ᱜᱮᱭᱟ ᱠᱤ ᱱᱚᱣᱟ ᱯᱟᱥᱮ ᱨᱮᱜᱮ ᱡᱟᱦᱟᱸ ᱚᱲᱟᱜ ᱢᱮᱱᱟᱜᱼᱟ, ᱚᱲᱟᱜ ᱥᱩᱨ ᱥᱩᱨ ᱛᱮᱜᱮ ᱢᱮᱱᱟᱜᱼᱟ᱾ ᱟᱨ ᱱᱩᱠᱩᱣᱟᱜ ᱞᱟᱹᱭ ᱠᱟᱱᱟ ᱠᱤ ᱛᱩᱨᱟᱹᱛ ᱱᱚᱣᱟ ᱠᱟᱨᱣᱟᱭ ᱦᱩᱭᱩᱜ ᱫᱚᱨᱠᱟᱨ ᱢᱟ᱾ ᱟᱨ ᱱᱚᱣᱟ ᱵᱟᱵᱚᱫ ᱛᱮᱦᱚᱸ ᱱᱩᱠᱩ ᱡᱟᱦᱟᱸ ᱰᱤᱥᱤ ᱴᱷᱮᱡ ᱦᱚᱸ ᱠᱚ ᱪᱟᱞᱟᱣ ᱞᱮᱱᱟ, ᱧᱟᱯᱟᱢ ᱞᱮᱱᱟ ᱠᱚ, ᱡᱟᱦᱟᱸ ᱫᱚ ᱜᱮᱭᱟᱯᱚᱱ ᱠᱚ ᱮᱢ ᱠᱟᱫᱟ, ᱚᱱᱟ ᱥᱟᱶ ᱥᱟᱶᱛᱮ ᱮᱥᱰᱤᱳ ᱴᱷᱮᱡ ᱦᱚᱸ ᱟᱨ ᱡᱟᱦᱟᱸᱭ ᱢᱟᱭᱱᱤᱝ ᱤᱱᱥᱯᱮᱠᱴᱚᱨ ᱛᱟᱦᱮᱸ ᱞᱮᱱᱟ, ᱢᱮᱱᱟᱭᱟ, ᱩᱱᱤ ᱴᱷᱮᱡ ᱠᱚ ᱪᱟᱞᱟᱣ ᱞᱮᱱᱟ᱾ ᱢᱮᱱᱠᱷᱟᱱ ᱩᱱᱤ ᱠᱟᱞ ᱵᱟᱨ ᱫᱤᱱ ᱞᱟᱦᱟ ᱦᱮᱡ ᱠᱟᱛᱮ ᱡᱟᱦᱟᱸ ᱱᱚᱣᱟ ᱱᱤᱨᱤᱠᱠᱷᱚᱱ ᱠᱟᱛᱮ ᱧᱮᱞ ᱤᱫᱤ ᱠᱮᱫᱟ ᱠᱤ ᱱᱤᱛ ᱯᱷᱤᱞᱦᱟᱞ ᱱᱤᱭᱟᱹ ᱠᱟᱹᱢᱤ ᱫᱚ ᱱᱤᱛᱚᱜ ᱨᱚᱠᱟ ᱜᱮ ᱧᱮᱞᱚᱜᱼᱟ, ᱞᱟᱦᱟ ᱥᱮᱫ ᱧᱮᱞ ᱦᱩᱭᱩᱜᱼᱟ ᱟᱹᱠᱷᱤᱨ ᱱᱚᱣᱟ ᱠᱟᱹᱢᱤ ᱪᱟᱹᱞᱩᱜ ᱠᱟᱱᱟ ᱥᱮ ᱵᱚᱱᱫᱚᱜ ᱠᱟᱱᱟ, ᱯᱨᱚᱥᱟᱥᱚᱱ ᱛᱤᱱᱟᱹᱜ ᱥᱚᱠᱨᱤᱭᱚ ᱠᱚ ᱛᱟᱦᱮᱱᱚᱜ ᱠᱟᱱᱟ᱾ ᱤᱧ ᱜᱮ ᱟᱥᱩ ᱴᱩᱰᱩ, ᱡᱟᱢᱛᱟᱲᱟ ᱠᱷᱚᱱ ᱴᱨᱟᱭᱤᱵᱽ ᱴᱤᱵᱷᱤ᱾